ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱛᱮ ᱥᱟᱹᱜᱩᱱ ᱡᱚᱦᱟᱨ᱾ ᱛᱚ ᱫᱤᱱᱟᱹᱢ ᱦᱤᱞᱳᱜ ᱚᱲᱟᱜ ᱨᱮᱱᱟᱜ ᱠᱟᱹᱢᱤ ᱛᱩᱞᱩᱡ ᱢᱟ ᱵᱷᱞᱚᱜ ᱵᱷᱤᱰᱤᱭᱳ ᱵᱮᱱᱟᱣ ᱢᱟ ᱵᱟᱭ ᱜᱟᱱᱚᱜ ᱠᱟᱱᱟ᱾ ᱚᱱᱟ ᱪᱤᱠᱟᱹᱧ ᱵᱷᱟᱹᱵᱤ ᱠᱮᱜᱼᱟ, ᱪᱚᱞᱚ ᱤᱧᱟᱹᱜ ᱛᱷᱚᱴᱥ ᱠᱚ, ᱤᱧᱟᱹᱜ ᱛᱷᱤᱝᱠᱤᱝ ᱠᱚ ᱟᱯᱮ ᱥᱟᱞᱟᱜ ᱤᱧ ᱥᱮᱭᱟᱨ ᱞᱮᱜᱮ᱾ ᱱᱚᱣᱟ ᱟᱵᱚ ᱡᱮᱦᱮᱛᱩ ᱢᱤᱫᱴᱟᱝ ᱥᱳᱥᱤᱭᱟᱞ ᱮᱱᱤᱢᱟᱞ ᱠᱟᱱᱟ ᱵᱚᱱ ᱟᱨ ᱱᱚᱣᱟ ᱥᱟᱶᱛᱟ ᱛᱟᱞᱟ ᱨᱮᱵᱚᱱ ᱛᱟᱦᱮᱱ ᱠᱟᱱᱟ, ᱥᱟᱶᱛᱟ ᱨᱮ ᱡᱟᱦᱟᱱᱟᱜ ᱜᱷᱚᱴᱚᱱᱟ ᱜᱷᱟᱴᱟᱜ ᱠᱟᱱᱟ ᱚᱱᱟ ᱠᱚ ᱵᱟᱨᱮ ᱛᱮᱵᱚᱱ ᱵᱟᱰᱟᱭᱮᱜᱼᱟ ᱵᱚᱱ᱾ ᱛᱚ ᱪᱚᱞᱚ, ᱱᱤᱛᱚᱜ ᱦᱚᱲᱟᱜ ᱢᱚᱪᱟ ᱨᱮ ᱢᱤᱫᱴᱟᱝ ᱟᱹᱰᱤ ᱡᱳᱨ ᱟᱸᱡᱚᱢᱚᱜᱼᱟ, ᱢᱟᱱᱮ ᱟᱵᱚᱨᱮᱱ ᱦᱟᱸᱜ ᱡᱟᱦᱟᱸᱭ ᱜᱩᱨᱩᱡᱚᱱ ᱠᱚ ᱢᱮᱱᱟᱜ ᱠᱚᱣᱟ ᱩᱱᱠᱩ ᱠᱚᱣᱟᱜ ᱢᱚᱪᱟ ᱨᱮ ᱠᱤ ᱱᱮᱛᱟᱨ ᱞᱚᱵᱷ ᱢᱮᱨᱮᱡᱽ ᱮᱜᱼᱟ ᱠᱚ ᱡᱟᱹᱥᱛᱤ, ᱚᱱᱟ ᱪᱤᱠᱟᱹᱛᱮ ᱵᱟᱯᱞᱟ ᱟᱨ ᱵᱟᱭ ᱴᱤᱠᱟᱹᱜ ᱠᱟᱱᱟ᱾ ᱞᱚᱵᱷ ᱢᱮᱨᱮᱡᱽ ᱠᱷᱟᱹᱛᱤᱨ ᱛᱮ ᱡᱟᱹᱥᱛᱤ ᱥᱟᱠᱟᱢ ᱪᱤᱨᱟᱹ ᱦᱩᱭᱩᱜ ᱠᱟᱱᱟ᱾ ᱛᱚ ᱚᱱᱟ ᱴᱚᱯᱤᱠ ᱤᱫᱤ ᱠᱟᱛᱮ ᱜᱮ ᱪᱚᱞᱚ ᱛᱮᱦᱮᱧ ᱫᱚᱵᱚᱱ ᱠᱟᱛᱷᱟ ᱞᱮᱱᱟ᱾ ᱛᱚ ᱛᱮᱦᱮᱧᱟᱜ ᱰᱮᱴ ᱨᱮ ᱡᱟᱦᱟᱸ ᱞᱚᱵᱷ ᱢᱮᱨᱮᱡᱽ ᱢᱮᱱᱛᱮ ᱡᱟᱦᱟᱸ ᱠᱚ ᱵᱷᱟᱹᱵᱤᱭᱮᱫᱼᱟ ᱥᱮ ᱡᱟᱦᱟᱸ ᱠᱚᱱᱥᱮᱯᱴ ᱯᱷᱚᱞᱳ ᱟᱛᱮ ᱠᱚ ᱵᱟᱯᱞᱟᱜ ᱠᱟᱱᱟ ᱠᱚ, ᱚᱱᱟ ᱫᱚ ᱮᱠᱪᱩᱭᱮᱞᱤ ᱞᱚᱵᱷ ᱢᱮᱨᱮᱡᱽ ᱫᱚ ᱵᱟᱝ ᱠᱟᱱᱟ᱾ ᱚᱱᱟ ᱫᱚ ᱢᱤᱫ ᱥᱮᱱ ᱛᱮᱵᱚᱱ ᱞᱟᱹᱭ ᱫᱟᱲᱮᱭᱟᱜᱼᱟ ᱟᱴᱨᱟᱠᱥᱚᱱ ᱢᱮᱨᱮᱡᱽ᱾ ᱟᱨᱮ ᱦᱚᱲ ᱠᱚ ᱞᱟᱹᱭᱟᱠᱚ ᱢᱟᱱᱮ ᱢᱤᱫᱴᱟᱝ ᱯᱮᱦᱞᱟ ᱱᱚᱡᱚᱨ ᱢᱮ ᱯᱭᱟᱨ ᱦᱳ ᱜᱟᱭᱟ᱾ ᱯᱮᱦᱞᱟ ᱱᱚᱡᱚᱨ ᱛᱮ ᱚᱠᱚᱭ ᱫᱩᱞᱟᱹᱲ ᱫᱟᱲᱮᱭᱟᱭᱟᱢ? ᱛᱤᱥ ᱨᱮᱦᱚᱸ ᱵᱟᱝᱟ᱾ ᱩᱱᱤ ᱚᱠᱚᱭ ᱠᱟᱱᱟᱭ, ᱚᱠᱟ ᱨᱤᱱᱤᱡ ᱠᱟᱱᱟᱭ, ᱟᱨ ᱟᱡᱟᱜ ᱵᱮᱥ ᱜᱩᱱ ᱛᱟᱭ ᱪᱮᱫ, ᱟᱡᱟᱜ ᱠᱷᱟᱨᱟᱯ ᱜᱩᱱ ᱛᱟᱭ ᱪᱮᱫ, ᱪᱮᱫ ᱦᱚᱸ ᱵᱟᱢ ᱵᱟᱲᱟᱭᱟ᱾ ᱟᱨ ᱪᱮᱫ ᱫᱩᱞᱟᱹᱲ ᱜᱚᱫᱮ ᱠᱟᱱᱟᱢ, ᱚᱱᱠᱟ ᱢᱟ ᱵᱟᱭ ᱦᱩᱭ ᱫᱟᱲᱮᱭᱟᱜᱼᱟ᱾ ᱤᱧᱟᱹᱜ ᱱᱚᱡᱚᱨ ᱛᱮᱢᱟ ᱵᱟᱭ ᱦᱩᱭ ᱫᱟᱲᱮᱭᱟᱜᱼᱟ᱾ ᱛᱚ ᱦᱩᱭᱩᱜ ᱠᱟᱱᱟ, ᱦᱚᱲ ᱪᱮᱫ ᱫᱩᱞᱟᱹᱲ ᱠᱚ ᱵᱷᱟᱹᱵᱤᱭᱟ, ᱪᱮᱫ ᱫᱚ ᱫᱩᱞᱟᱹᱲ ᱢᱮᱱᱛᱮ ᱠᱚ ᱵᱷᱟᱹᱵᱤᱭᱟ, ᱢᱟᱱᱮ ᱡᱩ ᱯᱷᱟᱥᱴ ᱢᱤᱫ ᱦᱚᱲ ᱧᱮᱞᱮᱭᱟᱭ ᱟᱨ ᱩᱱᱤᱭᱟᱜ ᱥᱠᱤᱱ, ᱩᱱᱤᱭᱟᱜ ᱞᱩᱠ, ᱵᱟᱝᱠᱷᱟᱱ ᱩᱱᱤᱭᱟᱜ ᱪᱚᱨᱚᱠ, ᱩᱱᱤᱭᱟᱜ ᱪᱮᱫ ᱠᱚ ᱢᱮᱱᱟ ᱠᱚ, ᱯᱷᱮᱥᱚᱱ, ᱦᱮᱸ ᱥᱮ? ᱚᱱᱟ ᱠᱚ ᱧᱮᱞ ᱟᱛᱮ ᱩᱱᱤ ᱯᱨᱚᱛᱤ ᱟᱡᱟᱜ ᱡᱟᱦᱟᱸ ᱟᱴᱨᱟᱠᱥᱚᱱ ᱦᱤᱡᱩᱜᱼᱟ, ᱡᱟᱦᱟᱸ ᱞᱮᱠᱟ ᱢᱤᱫᱴᱟᱝ ᱦᱩᱰᱤᱧ ᱜᱤᱫᱽᱨᱟᱹ ᱢᱤᱫᱴᱟᱝ ᱫᱚᱠᱟᱱ ᱥᱟᱢᱱᱟ ᱡᱩᱫᱤᱢ ᱤᱫᱤ ᱠᱟᱭᱟ, ᱠᱷᱮᱞᱱᱟ ᱫᱚᱠᱟᱱ ᱥᱟᱢᱱᱟ, ᱡᱚᱛᱚ ᱠᱷᱚᱱᱟᱜ ᱢᱟᱨᱟᱝ ᱧᱚᱜᱤᱡ ᱠᱚᱸᱰᱮ ᱡᱟᱦᱟᱸ ᱠᱟᱹᱡ ᱟᱴᱨᱟᱠ ᱮᱭᱟᱭ ᱟᱡ, ᱩᱱᱤ ᱧᱮᱞᱛᱮ ᱡᱟᱦᱟᱸ ᱞᱮᱠᱟ ᱠᱷᱚᱡᱚᱜ ᱟᱭ, ᱢᱟᱱᱮ ᱤᱧ ᱫᱚ ᱩᱱᱤ ᱜᱮ ᱫᱚᱨᱠᱟᱨ, ᱢᱟᱱᱮ ᱫᱚᱨᱠᱟᱨ, ᱚᱱᱠᱟᱱᱟᱜ ᱛᱷᱚᱴᱥ ᱠᱟᱱᱟ, ᱚᱱᱠᱟᱱᱟᱜ ᱯᱷᱤᱞᱤᱝᱥ ᱠᱟᱱᱟ ᱱᱚᱣᱟ ᱫᱚ᱾ ᱠᱷᱟᱹᱞᱤ ᱴᱷᱤᱠᱟᱹ ᱵᱟᱵᱚ ᱫᱟᱲᱮᱭᱟᱜᱼᱟ ᱵᱚᱱ ᱛᱚ ᱧᱩᱛᱩᱢ ᱟᱵᱚᱱ ᱚᱱᱟ ᱫᱚ ᱞᱚᱵᱷ ᱠᱟᱱᱟ ᱢᱮᱱᱛᱮ᱾ ᱛᱚ ᱪᱚᱞᱚ, ᱚᱱᱟ ᱦᱚᱸ ᱚᱱᱠᱟᱱᱟᱜ ᱠᱟᱱ ᱜᱮᱭᱟ᱾ ᱟᱨ ᱡᱟᱦᱟᱸ ᱟᱵᱚᱨᱮᱱ ᱡᱩᱣᱟᱹᱱ ᱠᱚ ᱱᱟᱦᱟᱜ, ᱠᱚᱲᱟ ᱜᱤᱫᱽᱨᱟᱹ ᱦᱩᱭᱮᱱ, ᱠᱩᱲᱤ ᱜᱤᱫᱽᱨᱟᱹ ᱦᱩᱭᱮᱱ, ᱛᱚ ᱚᱱᱟ ᱠᱚᱱᱥᱮᱯᱴ ᱯᱷᱚᱞᱳ ᱟᱛᱮ ᱜᱮ ᱢᱤᱫ ᱦᱚᱲ ᱧᱮᱞᱛᱮ ᱡᱟᱦᱟᱸ ᱟᱴᱨᱟᱠᱥᱚᱱ, ᱡᱟᱦᱟᱸ ᱯᱷᱤᱞᱤᱝᱥ ᱟᱡᱟᱜ ᱢᱚᱱᱮᱨᱮ ᱠᱨᱤᱭᱮᱴᱚᱜᱼᱟ, ᱡᱮᱦᱮᱛᱩ ᱚᱱᱟ ᱴᱤᱱ ᱮᱡᱽ ᱨᱮᱱ ᱜᱤᱫᱽᱨᱟᱹ ᱠᱟᱱᱟ ᱠᱚ, ᱵᱟᱝᱠᱷᱟᱱ ᱡᱩᱣᱟᱹᱱ ᱥᱟᱹᱨᱫᱤ ᱠᱚ ᱡᱩᱣᱟᱹᱱ ᱠᱚᱜᱼᱟ᱾ ᱛᱚ ᱤᱱᱟᱹ ᱚᱠᱛᱚ ᱨᱮᱫᱚ ᱪᱮᱫ ᱢᱮᱱᱟᱜᱼᱟ, ᱦᱚᱨᱢᱳᱱᱟᱞ ᱤᱭᱟᱹ ᱛᱮᱜᱮ ᱟᱵᱚ ᱟᱨ ᱢᱤᱫᱴᱟᱝ, ᱢᱟᱱᱮ ᱟᱵᱚ ᱡᱟᱦᱟᱸ ᱡᱮᱱᱰᱟᱨ ᱵᱚᱱ ᱦᱩᱭ ᱠᱚᱜᱼᱟ, ᱟᱨ ᱢᱤᱫᱴᱟᱝ ᱡᱮᱱᱰᱟᱨ, ᱚᱫᱚᱨ ᱡᱮᱱᱰᱟᱨ ᱯᱨᱚᱛᱤ ᱟᱵᱚᱣᱟᱜ ᱟᱠᱚᱨᱥᱚᱬ ᱛᱟᱵᱚᱱ ᱡᱟᱦᱟᱸ ᱱᱟᱦᱟᱜ ᱵᱮᱱᱟᱜᱼᱟ, ᱛᱚ ᱚᱱᱟ ᱩᱱᱟᱹᱜ ᱥᱚᱢᱚᱭ ᱦᱚᱨᱢᱳᱱᱟᱞ ᱪᱮᱧᱡᱮᱥ ᱠᱷᱟᱹᱛᱤᱨ ᱜᱮ ᱚᱱᱟ ᱪᱟᱹᱞᱩ ᱠᱚᱜᱼᱟ᱾ ᱛᱚ ᱚᱴᱳᱢᱮᱴᱤᱠᱟᱞᱤ ᱢᱤᱫ ᱦᱚᱲᱟᱜ ᱞᱩᱠ ᱧᱮᱞᱟᱛᱮ, ᱢᱤᱫ ᱦᱚᱲᱟᱜ ᱥᱴᱟᱭᱤᱞ ᱧᱮᱞᱛᱮ ᱚᱠᱚᱭ ᱯᱨᱚᱛᱤ ᱪᱚᱝ ᱮᱢ ᱟᱴᱨᱟᱠᱥᱚᱱᱚᱜ ᱠᱟᱱ, ᱛᱚ ᱚᱱᱟᱜᱮ ᱦᱚᱲ ᱠᱚ ᱵᱷᱟᱹᱵᱤᱭᱟ ᱫᱩᱞᱟᱹᱲ ᱢᱮᱱᱛᱮ᱾ ᱛᱚ ᱡᱚᱠᱷᱚᱱ ᱚᱱᱟ ᱢᱚᱱᱮ ᱵᱷᱤᱛᱤᱨ ᱨᱮ ᱠᱨᱤᱭᱮᱴᱚᱜ ᱛᱟᱵᱚᱱᱟ, ᱩᱱᱟᱹᱜ ᱥᱚᱢᱚᱭ ᱫᱚᱵᱚᱱ ᱵᱷᱟᱹᱵᱤᱭᱟ ᱥᱮ ᱟᱨ ᱪᱮᱫ ᱦᱚᱸ ᱵᱟᱝ ᱫᱚᱨᱠᱟᱨ, ᱤᱧ ᱫᱚ ᱱᱩᱭ ᱦᱚᱲ ᱜᱮ ᱫᱚᱨᱠᱟᱨ, ᱱᱩᱭ ᱜᱮ, ᱱᱩᱭ ᱴᱷᱮᱱ ᱜᱤᱧ ᱡᱟᱶᱟᱭᱚᱜᱼᱟ, ᱵᱟᱠᱷᱟᱱ ᱱᱩᱭ ᱜᱤᱧ ᱵᱟᱯᱞᱟᱜᱼᱟ ᱢᱮᱱᱛᱮ᱾ ᱩᱱᱟᱹᱜ ᱥᱚᱢᱚᱭ ᱟᱫᱚ ᱪᱮᱫ ᱦᱩᱭᱩᱜᱼᱟ, ᱫᱩᱞᱟᱹᱲ ᱨᱮᱱᱟᱜ ᱠᱟᱛᱷᱟ ᱮᱦᱚᱵᱚᱜᱼᱟ᱾ ᱛᱚ ᱪᱚᱞᱚ, ᱵᱟᱱᱟ ᱦᱚᱲ ᱯᱨᱚᱛᱤ ᱡᱩᱫᱤ ᱩᱱᱤ ᱯᱚᱴᱟᱣᱮᱱ ᱜᱮᱭᱟᱭ ᱟᱨ ᱨᱚᱯᱚᱲᱮᱢ ᱮᱦᱚᱵ ᱠᱮᱫ ᱜᱮᱭᱟ, ᱛᱚ ᱩᱱᱟᱹᱜ ᱥᱚᱢᱚᱭ ᱪᱮᱫ ᱮᱦᱚᱵ ᱮᱱᱟ? ᱮᱲᱮ ᱨᱚᱲ᱾ ᱮᱲᱮ ᱨᱚᱲ ᱪᱮᱫ ᱞᱮᱠᱟᱛᱮ? ᱢᱟᱱᱮ ᱡᱟᱦᱟᱸ ᱡᱤᱱᱤᱥ ᱟᱢ ᱵᱟᱢ ᱫᱟᱲᱮᱭᱟᱜᱼᱟ ᱞᱟᱭᱤᱯᱷ ᱨᱮ ᱟᱡ ᱞᱟᱹᱜᱤᱫ ᱠᱚᱨᱟᱣ, ᱚᱱᱟ ᱯᱨᱚᱛᱤᱥᱨᱩᱛᱤᱢ ᱮᱢᱟᱭ ᱠᱟᱱᱟ ᱠᱤ ᱤᱧ ᱟᱢ ᱥᱟᱞᱟᱜ ᱤᱧ ᱵᱟᱯᱞᱟᱜᱼᱟ, ᱤᱧ ᱚᱠᱚᱭ ᱦᱚᱸ ᱵᱟᱹᱧ ᱵᱚᱛᱚᱨ ᱟᱠᱚᱣᱟ, ᱤᱧ ᱟᱭᱳ ᱤᱧ ᱵᱟᱵᱟ ᱡᱷᱚᱛᱚ ᱦᱚᱲ ᱠᱷᱚᱱᱟᱜ ᱛᱟᱯᱟᱢ ᱟᱛᱮ, ᱡᱷᱚᱛᱚ ᱦᱚᱲ ᱠᱷᱚᱱᱟᱜ ᱤᱭᱟᱹ ᱟᱛᱮ ᱟᱢᱜᱤᱧ ᱵᱟᱯᱞᱟᱜᱼᱟ, ᱢᱟᱱᱮ ᱱᱚᱣᱟᱧ ᱠᱤᱨᱤᱧ ᱟᱢᱟ, ᱦᱟᱱᱟᱧ ᱠᱤᱨᱤᱧ ᱟᱢᱟ, ᱱᱚᱝᱠᱟᱧ ᱫᱚᱦᱚ ᱢᱮᱭᱟ, ᱦᱟᱱᱠᱟᱧ ᱫᱚᱦᱚ ᱢᱮᱭᱟ, ᱦᱮᱸ ᱥᱮ? ᱡᱟᱦᱟᱸ ᱛᱤᱱᱟᱹᱜ ᱯᱷᱟᱞᱥ ᱵᱟᱞᱟ, ᱨᱤᱭᱮᱞᱤᱴᱤ ᱫᱚ ᱚᱱᱟ ᱫᱚ ᱵᱟᱝ ᱠᱟᱱᱟ᱾ ᱯᱟᱪᱷᱮ ᱩᱱᱤ ᱠᱚᱭ ᱟᱛᱮ ᱚᱱᱟ ᱠᱚᱭ ᱯᱷᱩᱞᱯᱷᱤᱞ ᱢᱟ, ᱦᱮᱸ ᱥᱮ? ᱠᱚᱭ ᱟᱛᱮ ᱨᱤᱪᱟᱨᱡᱽ ᱢᱟᱭ, ᱠᱚᱭ ᱟᱛᱮ ᱠᱤᱨᱤᱧᱟᱭ ᱢᱟᱭ ᱡᱟᱦᱟᱱᱟᱜ, ᱠᱤᱱᱛᱩ ᱠᱩᱠᱢᱩ ᱫᱚ ᱢᱟᱨᱟᱝ ᱢᱟᱨᱟᱝ ᱟᱜ ᱮ ᱧᱮᱞ ᱦᱚᱪᱚᱭᱟ᱾ ᱪᱚᱞᱚ ᱴᱷᱤᱠ ᱜᱮᱭᱟ, ᱠᱤᱪᱷᱤ ᱫᱤᱱ ᱱᱚᱝᱠᱟ ᱟᱹᱠᱤᱱ ᱨᱤᱞᱮᱥᱚᱱᱥᱤᱯ ᱨᱮ ᱛᱟᱦᱮᱸ ᱯᱚᱨᱮ ᱛᱚ ᱢᱮᱱ ᱟᱴᱨᱟᱠᱥᱚᱱ ᱦᱩᱭᱩᱜ ᱠᱟᱱᱟ ᱵᱚᱰᱤ᱾ ᱪᱚᱨᱚᱠ ᱧᱮᱞ ᱟᱛᱮ ᱫᱩᱥᱮ ᱢᱤᱫᱴᱟᱝ ᱪᱚᱨᱚᱠ ᱠᱚᱲᱟ ᱢᱤᱫᱴᱟᱝ ᱵᱟᱝ ᱪᱚᱨᱚᱠ ᱠᱩᱲᱤ ᱫᱩᱞᱟᱹᱲ ᱮᱢᱟᱭ, ᱚᱱᱠᱟ ᱵᱟᱝᱟ ᱥᱮ? ᱠᱷᱩᱵ ᱠᱚᱢ ᱠᱮᱥ ᱨᱮ ᱯᱩᱨᱟᱹ ᱨᱤᱭᱮᱞ ᱵᱟᱞᱟ ᱫᱩᱞᱟᱹᱲ, ᱚᱱᱟ ᱫᱚ ᱢᱮᱱᱟᱜ ᱜᱮᱭᱟ ᱠᱤᱪᱷᱤ ᱨᱮ, ᱵᱟᱝ ᱵᱟᱹᱪᱩᱜ ᱩᱛᱟᱹᱨ ᱨᱮᱱᱟᱜ ᱫᱩᱞᱟᱹᱲ, ᱚᱱᱟ ᱦᱚᱸ ᱵᱟᱹᱧ ᱞᱟᱹᱭᱮᱜᱼᱟ, ᱠᱤᱱᱛᱩ ᱡᱟᱦᱟᱸ ᱚᱱᱟ ᱟᱴᱨᱟᱠᱥᱚᱱ ᱤᱫᱤᱭᱟᱛᱮ ᱫᱩᱞᱟᱹᱲ, ᱚᱱᱟ ᱫᱚ ᱢᱤᱫ ᱜᱷᱟᱹᱲᱤᱡ ᱞᱟᱹᱜᱤᱫ ᱜᱮ, ᱠᱤᱪᱷᱤ ᱫᱤᱱ ᱞᱟᱹᱜᱤᱫ ᱜᱮ᱾ ᱛᱚ ᱡᱮᱛᱮ ᱵᱮᱲᱮ ᱵᱚᱰᱤ ᱪᱮᱛᱟᱱ ᱨᱮ ᱱᱚᱡᱚᱨ ᱢᱟ ᱢᱮᱱᱟᱜ ᱜᱮᱭᱟ ᱥᱮ, ᱚᱱᱟ ᱧᱮᱞ ᱛᱮᱜᱮᱢ ᱟᱴᱨᱟᱠᱴ ᱠᱟᱱᱟ᱾ ᱛᱚ ᱤᱱᱟᱹ ᱠᱷᱟᱱ ᱡᱩᱫᱤ ᱱᱚᱝᱠᱟ ᱛᱮ ᱵᱟᱢ ᱧᱟᱢ ᱞᱮ, ᱤᱱᱟᱹ ᱠᱷᱟᱱ ᱪᱮᱫ ᱵᱟᱯᱞᱟ ᱟᱛᱮ ᱨᱮᱦᱚᱸ ᱦᱟᱹᱥᱤᱞ ᱦᱩᱭᱟᱢᱟ᱾ ᱟᱨ ᱵᱟᱯᱞᱟ ᱦᱩᱭᱮᱱ ᱯᱚᱨᱮ ᱠᱤᱪᱷᱤ ᱫᱤᱱ, ᱠᱤᱪᱷᱤ ᱫᱤᱱ ᱢᱚᱛᱞᱚᱵ 1 ᱥᱟᱞ ᱢᱚᱱᱮ ᱠᱟᱜ ᱢᱮ, ᱡᱟᱦᱟᱸ ᱛᱤᱱᱟᱹᱜ ᱫᱷᱟᱹᱵᱤᱡ ᱟᱡᱟᱜ ᱵᱚᱰᱤ ᱪᱮᱛᱟᱱ ᱨᱮ ᱟᱢᱟᱜ ᱟᱴᱨᱟᱠᱥᱚᱱ ᱵᱟᱭ ᱠᱚᱢ ᱟᱠᱟᱱᱟ, ᱤᱱᱟᱹᱜ ᱫᱷᱟᱹᱵᱤᱡ ᱫᱚ ᱟᱹᱰᱤ ᱵᱮᱥ ᱛᱮ, ᱟᱹᱰᱤ ᱫᱩᱞᱟᱹᱲ ᱛᱮ, ᱟᱹᱰᱤ ᱵᱮᱥ ᱛᱮᱵᱤᱱ ᱠᱷᱟᱸᱰᱟᱣᱟ᱾ ᱛᱟᱯᱚᱨᱮ ᱨᱤᱭᱮᱞᱤᱴᱤ ᱨᱮ, ᱢᱟᱱᱮ ᱨᱤᱭᱮᱞ ᱯᱤᱠᱪᱚᱨ, ᱞᱟᱭᱤᱯᱷ ᱨᱮᱱᱟᱜ ᱨᱤᱭᱮᱞ ᱯᱤᱠᱪᱚᱨ ᱵᱤᱱ ᱧᱮᱞ ᱧᱟᱢᱟ᱾ ᱢᱟᱱᱮ ᱩᱱᱤᱭᱟᱜ ᱠᱟᱹᱢᱤ, ᱪᱮᱫᱟᱜ ᱥᱮ ᱠᱟᱹᱢᱤ ᱪᱤᱠᱟᱹᱛᱮ ᱧᱮᱞᱚᱜᱼᱟ, ᱟᱵᱚ ᱦᱚᱲ ᱡᱷᱚᱛᱚ ᱦᱚᱲᱟᱜ ᱛᱷᱤᱝᱠᱤᱝ ᱵᱷᱤᱱᱟᱹ ᱜᱮᱭᱟ, ᱡᱷᱚᱛᱚ ᱦᱚᱲᱟᱜ ᱛᱷᱤᱝᱠᱤᱝ ᱵᱷᱤᱱᱟᱹ ᱜᱮᱭᱟ, ᱡᱷᱚᱛᱚ ᱦᱚᱲᱟᱜ ᱨᱤᱠᱣᱟᱨᱢᱮᱱᱴ ᱵᱷᱤᱱᱟᱹ ᱜᱮᱭᱟ᱾ ᱤᱧ ᱡᱟᱦᱟᱸᱧ ᱠᱩᱥᱤᱭᱟᱜᱼᱟ ᱟᱨ ᱢᱤᱫ ᱦᱚᱲ ᱚᱱᱟᱭ ᱠᱩᱥᱤᱭᱟᱜᱼᱟ, ᱚᱱᱟ ᱵᱟᱵᱚ ᱞᱟᱹᱭ ᱫᱟᱲᱮᱭᱟᱜᱼᱟ᱾ ᱛᱚ ᱟᱹᱵᱤᱱ ᱵᱟᱱᱟ ᱦᱚᱲ ᱵᱷᱤᱛᱤᱨ ᱨᱮ ᱡᱮᱦᱮᱛᱩ ᱚᱱᱟ ᱠᱚ ᱵᱟᱹᱵᱤᱱ ᱠᱟᱛᱷᱟ ᱟᱠᱟᱱᱟ ᱟᱨ ᱠᱷᱟᱹᱞᱤ ᱫᱩᱞᱟᱹᱲ ᱫᱩᱞᱟᱹᱲ ᱠᱟᱛᱷᱟ, ᱮ ᱜᱚ ᱦᱮᱸ ᱜᱚ, ᱤᱱᱠᱟᱹ ᱛᱮᱜᱮ ᱵᱤᱱ ᱠᱷᱟᱸᱰᱟᱣ ᱟᱠᱟᱜᱼᱟ ᱟᱨ ᱵᱤᱱ ᱵᱟᱯᱞᱟ ᱟᱠᱟᱱᱟ, ᱤᱱᱟᱹᱠᱷᱟᱱ ᱡᱚᱠᱷᱚᱱ ᱨᱤᱭᱮᱞᱤᱴᱤ, ᱢᱟᱱᱮ ᱤᱱᱟᱹ ᱡᱚ ᱵᱚᱨᱥᱮ 2 ᱵᱚᱨᱥᱚ ᱯᱚᱨᱮ ᱨᱤᱭᱮᱞᱤᱴᱤ ᱩᱰᱩᱠᱚᱜᱼᱟ ᱞᱟᱭᱤᱯᱷ ᱨᱮᱱᱟᱜ, ᱠᱚᱲᱟ ᱚᱠᱟᱨᱮ ᱵᱩᱞᱩᱜ ᱠᱟᱱᱟᱭ, ᱵᱚᱞ ᱯᱷᱩᱴᱵᱚᱞ ᱠᱷᱮᱞ ᱠᱤ ᱡᱟᱛᱨᱟ ᱯᱟᱛᱟ ᱛᱟᱢᱥᱟᱭ ᱫᱟᱬᱟᱱ ᱠᱟᱱᱟᱭ, ᱚᱠᱟᱨᱮ ᱠᱩᱲᱤ ᱠᱟᱹᱢᱤ ᱵᱟᱭ ᱠᱩᱥᱤᱭᱟᱜ ᱠᱟᱱᱟᱭ, ᱩᱱᱤ ᱟᱢᱨᱮᱱ ᱟᱭᱳᱼᱵᱟᱵᱟ ᱥᱟᱞᱟᱜ ᱵᱟᱝ ᱛᱟᱦᱮᱸ ᱥᱟᱱᱟᱭᱮ ᱠᱟᱱᱟ, ᱟᱡ ᱯᱩᱨᱟᱹ ᱦᱟᱭ ᱯᱷᱟᱭ ᱥᱟᱡᱟᱣ ᱥᱟᱱᱟᱭᱮ ᱠᱟᱱᱟ, ᱠᱤᱱᱛᱩ ᱟᱢ ᱴᱷᱮᱱ ᱩᱱᱟᱹᱝ, ᱪᱮᱫ ᱠᱚ ᱢᱮᱱᱟ ᱠᱚ, ᱟᱢᱟᱜ ᱤᱱᱟᱹᱝ ᱫᱟᱲᱮ ᱵᱟᱹᱪᱩᱜ ᱟᱱᱟ ᱟᱡ ᱥᱟᱡᱟᱣ ᱥᱟᱯᱟᱵ ᱮᱢ ᱨᱮᱱᱟᱜ᱾ ᱟᱨ ᱠᱤᱱᱛᱩ ᱠᱩᱠᱢᱩ ᱫᱚᱢ ᱧᱮᱞ ᱦᱚᱪᱚ ᱞᱮᱫᱮᱭᱟ, ᱨᱟᱹᱱᱤ ᱞᱮᱠᱟᱧ ᱫᱚᱦᱚ ᱢᱮᱭᱟ᱾ ᱟᱨ ᱠᱩᱲᱤ ᱦᱚᱸ ᱚᱱᱠᱟ ᱜᱮ, ᱠᱤ ᱟᱢᱟᱜ ᱚᱲᱟᱜ ᱫᱩᱣᱟᱹᱨ ᱥᱩᱥᱟᱹᱨᱤᱧ ᱫᱚᱦᱚᱭᱟ, ᱟᱹᱰᱤ ᱵᱮᱥ ᱨᱤᱧ ᱫᱚᱦᱚᱭᱟ, ᱢᱮᱱᱠᱷᱟᱱ ᱛᱟᱭᱚᱢ ᱵᱤᱫᱟᱹᱞ ᱛᱮᱫᱚ ᱚᱱᱟ ᱠᱚᱫᱚ ᱟᱫᱚ ᱠᱟᱹᱢᱤ ᱟᱹᱲᱤᱥᱚᱜ ᱠᱟᱱᱟᱭ, ᱟᱨ ᱵᱟᱝᱠᱷᱟᱱ ᱠᱟᱹᱢᱤ ᱵᱟᱝ ᱥᱟᱱᱟᱭᱮ ᱠᱟᱱᱟ, ᱚᱠᱟᱨᱮ ᱵᱟᱦᱨᱮ ᱨᱮ ᱮᱠᱞᱟ ᱛᱟᱦᱮᱱ ᱥᱟᱱᱟᱭᱮ ᱠᱟᱱᱟ᱾ ᱛᱚ ᱚᱱᱠᱟ ᱩᱰᱩᱠᱚᱜᱼᱟ, ᱵᱷᱤᱱᱟᱹ ᱵᱷᱤᱱᱟᱹ ᱨᱤᱠᱣᱟᱨᱢᱮᱱᱴᱥ ᱩᱰᱩᱠᱚᱜᱼᱟ᱾ ᱟᱡ ᱢᱤᱫᱴᱟᱝ ᱠᱷᱚᱡᱚᱜᱼᱟᱭ, ᱟᱢ ᱢᱤᱫᱴᱟᱝ ᱮᱢ ᱠᱷᱚᱡᱚᱜᱼᱟ᱾ ᱚᱠᱟᱨᱮ ᱠᱩᱲᱤ ᱠᱷᱚᱡᱚᱜ ᱠᱟᱱᱟ, ᱤᱧ ᱪᱟᱹᱠᱨᱤ ᱥᱟᱱᱟᱧ ᱠᱟᱱᱟ, ᱪᱟᱹᱠᱨᱤᱭᱟᱹᱧ᱾ ᱠᱚᱲᱟᱭ ᱠᱷᱚᱡᱚᱜ ᱠᱟᱱᱟᱭ, ᱵᱟᱝᱜᱮ, ᱚᱲᱟᱜ ᱨᱮᱱᱟᱜ ᱠᱟᱹᱢᱤ ᱠᱚᱦᱚᱸ ᱧᱮᱞ ᱢᱮ, ᱪᱮᱫᱟᱜ ᱥᱮ ᱚᱲᱟᱜ ᱨᱤᱱᱤᱡ ᱠᱟᱹᱢᱤᱱ ᱠᱟᱱᱟᱢ, ᱚᱲᱟᱜ ᱨᱮᱱᱟᱜ ᱠᱟᱹᱢᱤᱢ ᱧᱮᱞᱟ᱾ ᱟᱨ ᱚᱠᱟᱨᱮ ᱠᱩᱲᱤ ᱠᱷᱚᱡᱚᱜ ᱠᱟᱱᱟᱭ ᱠᱤ ᱵᱟᱱᱟ ᱦᱚᱲ ᱛᱮᱜᱮ ᱚᱲᱟᱜ ᱨᱮᱱᱟᱜ ᱞᱤᱧ ᱠᱟᱹᱢᱤ ᱢᱟ, ᱦᱮᱸ ᱥᱮ? ᱱᱮᱛᱟᱨ ᱢᱚᱰᱟᱨᱱ ᱪᱟᱹᱞᱩᱭᱮᱱᱟ ᱥᱮ, ᱢᱚᱰᱟᱨᱱ ᱡᱩᱜᱽ ᱠᱤ ᱡᱷᱚᱛᱚᱱᱟᱜ ᱠᱚᱲᱟ ᱠᱩᱲᱤ ᱥᱟᱶᱛᱮ ᱠᱟᱹᱢᱤᱭᱟᱞᱟᱝ, ᱚᱲᱟᱜ ᱨᱮᱱᱟᱜ ᱠᱟᱹᱢᱤ ᱦᱚᱸᱞᱟᱝ ᱦᱟᱹᱴᱤᱧᱟ, ᱚᱲᱟᱜ ᱨᱮᱱᱟᱜ ᱠᱟᱹᱢᱤ ᱦᱚᱸ ᱠᱟᱹᱢᱤ ᱜᱚᱲᱚᱣᱟᱹᱧ ᱢᱮ᱾ ᱛᱚ ᱚᱱᱟ ᱦᱤᱥᱟᱹᱵ ᱛᱮ ᱵᱟᱹᱭ ᱵᱟᱹᱭ ᱛᱮ ᱟᱫᱚ ᱪᱮᱫ, ᱵᱟᱱᱟ ᱦᱚᱲ ᱡᱟᱨ ᱡᱮᱢᱚᱱ ᱤᱭᱟᱹ ᱨᱮ ᱠᱤᱱ ᱛᱟᱦᱮᱱᱟ, ᱦᱟᱹᱱᱤ ᱦᱟᱹᱱᱤᱭᱟᱜ ᱠᱟᱛᱷᱟ ᱦᱚᱸ ᱵᱟᱭ ᱟᱸᱡᱚᱢᱟ, ᱡᱮᱦᱮᱛᱩ ᱟᱵᱚᱣᱟᱜ ᱛᱷᱤᱝᱠᱤᱝ ᱵᱷᱤᱱᱟᱹ ᱜᱮᱭᱟ, ᱟᱵᱚᱣᱟᱜ ᱨᱤᱠᱣᱟᱨᱢᱮᱱᱴ ᱵᱷᱤᱱᱟᱹ ᱜᱮᱭᱟ᱾ ᱛᱚ ᱤᱱᱟᱹ ᱠᱷᱟᱱ ᱪᱮᱫ ᱪᱤᱠᱟᱹᱜᱼᱟ? ᱩᱱᱤ ᱩᱱᱤᱭᱟᱜ ᱠᱟᱹᱢᱤ ᱵᱟᱭ ᱠᱩᱥᱤᱭᱟᱜᱼᱟ, ᱱᱩᱭ ᱱᱟᱹᱭᱟᱜ ᱠᱟᱹᱢᱤ ᱵᱟᱭ ᱠᱩᱥᱤᱭᱟᱜᱼᱟ᱾ ᱱᱩᱭ ᱩᱱᱤ ᱟᱞᱚᱭ ᱪᱟᱞᱟᱜ ᱢᱟ ᱡᱟᱛᱨᱟ ᱯᱟᱛᱟ, ᱵᱩᱨᱩ ᱡᱟᱛᱨᱟ ᱫᱟᱬᱟᱱ, ᱠᱤᱱᱛᱩ ᱱᱩᱭ ᱪᱟᱞᱟᱜ ᱜᱮᱭᱟᱭ, ᱡᱮᱦᱮᱛᱩ ᱟᱡᱟᱜ ᱤᱪᱪᱷᱟ ᱛᱟᱭ᱾ ᱛᱚ ᱵᱟᱱᱟ ᱦᱚᱲ ᱵᱷᱤᱛᱤᱨ ᱨᱮ ᱟᱫᱚ ᱤᱜᱳ ᱢᱮᱱ ᱞᱮᱠᱟᱱ ᱡᱤᱱᱤᱥ ᱩᱰᱩᱠᱚᱜᱼᱟ, ᱟᱨ ᱩᱱᱠᱤᱱ ᱯᱚᱴᱟᱯᱩᱴᱤ ᱜᱮ ᱵᱟᱹᱠᱤᱱ ᱛᱟᱦᱮᱱᱟ᱾ ᱟᱨ ᱢᱩᱪᱟᱹᱫ ᱥᱮᱱ ᱢᱟ ᱵᱟᱰᱟᱭ ᱜᱮᱭᱟ ᱯᱮ, ᱛᱟᱨᱯᱚᱨᱮ ᱥᱟᱠᱟᱢ ᱪᱤᱨᱟᱹ ᱥᱮᱫ ᱮ ᱫᱟᱹᱲᱟᱭ ᱠᱟᱛᱷᱟ ᱢᱟ᱾ ᱛᱚ ᱱᱚᱜᱼᱚ ᱱᱚᱝᱠᱟ ᱦᱩᱭᱩᱜ ᱠᱟᱱ ᱛᱟᱵᱚᱱᱟ᱾ ᱡᱟᱦᱟᱸ ᱡᱤᱱᱤᱥ ᱟᱵᱚ ᱞᱚᱵᱷ ᱢᱮᱨᱮᱡᱽ ᱢᱮᱱᱛᱮ ᱵᱚᱱ ᱵᱷᱟᱹᱵᱤᱭᱮᱫᱼᱟ, ᱚᱱᱟ ᱫᱚ ᱮᱠᱪᱩᱣᱟᱞ ᱫᱚ ᱞᱚᱵᱷ ᱫᱚ ᱵᱟᱝ ᱠᱟᱱᱟ᱾ ᱡᱩᱫᱤ ᱢᱤᱫᱴᱟᱝ ᱦᱚᱲᱟᱜ ᱡᱷᱚᱛᱚᱱᱟᱜ ᱠᱟᱹᱢᱤ ᱵᱟᱲᱟᱭ ᱛᱩᱞᱩᱡ ᱟᱡᱟᱜ, ᱢᱮᱱᱟ ᱠᱚ, ᱡᱷᱚᱛᱚᱱᱟᱜ ᱵᱮᱥ ᱵᱟᱹᱲᱤᱡ ᱵᱟᱱᱟᱨ ᱡᱤᱱᱤᱥ ᱵᱟᱲᱟᱭᱟᱛᱮ, ᱡᱩᱫᱤ ᱟᱢ ᱥᱟᱨᱟ ᱡᱤᱵᱚᱱ ᱞᱟᱹᱜᱤᱫ ᱟᱡ ᱥᱟᱞᱟᱜ ᱛᱟᱦᱮᱸ ᱫᱟᱲᱮ ᱨᱮᱱᱟᱜ ᱰᱤᱥᱤᱥᱚᱱᱮᱢ ᱦᱟᱛᱟᱣᱮᱜᱼᱟ, ᱤᱱᱟᱹ ᱠᱷᱟᱱ ᱫᱚ ᱚᱱᱟ ᱫᱚ ᱵᱷᱟᱹᱵᱤᱢ ᱚᱱᱟ ᱫᱚ ᱞᱟᱵᱷ ᱠᱟᱱᱟ᱾ ᱟᱨ ᱵᱟᱝᱠᱷᱟᱱ ᱠᱷᱟᱹᱞᱤ ᱜᱤᱛᱤᱡ ᱞᱟᱹᱜᱤᱫ ᱜᱮ ᱰᱤᱥᱤᱥᱚᱱ, ᱢᱟᱱᱮ ᱪᱮᱫ, ᱢᱤᱫᱴᱟᱝ ᱱᱤᱰᱥ ᱟᱢᱟᱜ ᱯᱷᱩᱞᱯᱷᱤᱞ ᱞᱟᱹᱜᱤᱫ ᱮᱢ ᱵᱟᱯᱞᱟᱜ ᱠᱟᱱᱟ, ᱡᱮ ᱤᱧᱟᱹᱜ ᱱᱚᱣᱟ ᱨᱤᱠᱣᱟᱨ ᱜᱮᱭᱟ, ᱤᱧᱟᱹᱜ ᱱᱚᱣᱟ ᱫᱚᱨᱠᱟᱨ, ᱱᱩᱭ ᱜᱮ ᱤᱧᱤᱡ ᱫᱚᱨᱠᱟᱨ᱾ ᱟᱨ ᱵᱟᱲᱟᱭ ᱜᱮᱭᱟ ᱯᱮ ᱱᱤᱰᱥ ᱪᱮᱫ ᱛᱟᱵᱚᱱ᱾ ᱛᱚ ᱡᱩᱫᱤ ᱚᱱᱟ ᱠᱷᱟᱹᱛᱤᱨ ᱜᱮᱢ ᱵᱟᱯᱞᱟᱜ ᱠᱟᱱ ᱠᱷᱟᱱ ᱫᱚ ᱦᱟᱯᱮᱱ ᱫᱤᱱ ᱨᱮ ᱚᱱᱟ ᱵᱟᱯᱞᱟ ᱫᱚ ᱡᱟᱹᱥᱛᱤ ᱫᱤᱱ ᱛᱤᱥᱴᱷᱟᱹᱣ ᱨᱮᱱᱟᱜ ᱫᱚ ᱪᱟᱱᱥ ᱵᱟᱹᱪᱩᱜ ᱟᱱᱟ᱾ ᱟᱨ ᱡᱩᱫᱤ ᱥᱟᱨᱟ ᱡᱤᱵᱚᱱ ᱡᱷᱚᱛᱚᱱᱟᱜ ᱫᱩᱠ ᱵᱤᱯᱚᱫ ᱟᱯᱚᱫ ᱡᱷᱚᱛᱚᱱᱟᱜ ᱨᱮ ᱥᱟᱶ ᱥᱟᱶ ᱞᱟᱝ ᱛᱟᱦᱮᱱᱟ, ᱡᱟᱦᱟᱱᱟᱜ ᱱᱤᱰᱥ ᱯᱷᱩᱞᱯᱷᱤᱞ ᱵᱟᱭ ᱯᱷᱩᱞᱯᱷᱤᱞᱚᱜ ᱨᱮᱦᱚᱸ ᱵᱟᱱᱟ ᱦᱚᱲ ᱛᱮᱞᱟᱝ ᱪᱮᱥᱴᱟᱭᱟ ᱡᱮ ᱪᱮᱫ ᱞᱮᱠᱟ ᱛᱮᱞᱟᱝ ᱯᱷᱩᱞᱯᱷᱤᱞᱟ᱾ ᱟᱨ ᱟᱹᱵᱤᱱ ᱵᱷᱤᱛᱨᱤ ᱨᱮ ᱡᱩᱫᱤ ᱡᱟᱦᱟᱱ ᱡᱤᱱᱤᱥ ᱨᱮᱱᱟᱜ ᱜᱮ ᱢᱤᱫᱴᱟᱝ ᱴᱚᱯᱤᱠ ᱤᱫᱤ ᱠᱟᱛᱮ ᱢᱚᱱᱮ ᱵᱷᱤᱛᱤᱨ ᱨᱮ ᱵᱟᱝ ᱫᱚᱦᱚ ᱠᱟᱛᱮ ᱵᱟᱱᱟ ᱦᱚᱲ ᱥᱩᱞᱟᱹ ᱥᱟᱢᱡᱷᱟᱣ ᱠᱟᱛᱮ ᱚᱱᱟ ᱡᱤᱱᱤᱥ ᱵᱤᱱ ᱠᱚᱨᱟᱣᱟ, ᱟᱨ ᱞᱟᱭᱤᱯᱷ ᱴᱟᱭᱤᱢ ᱚᱱᱠᱟ ᱛᱟᱦᱮᱸ ᱫᱟᱲᱮ ᱨᱮᱱᱟᱜ ᱰᱤᱥᱤᱥᱚᱱ ᱡᱩᱫᱤᱢ ᱦᱟᱛᱟᱣ ᱫᱟᱲᱮᱭᱟᱜ ᱠᱟᱱᱟ, ᱛᱚᱠᱷᱚᱱ ᱫᱚ ᱚᱱᱟ ᱫᱚ ᱞᱚᱵᱽ ᱠᱟᱱ ᱜᱮᱭᱟ᱾ ᱟᱨ ᱚᱱᱠᱟᱱ ᱞᱚᱵᱽ ᱫᱚ ᱛᱤᱥ ᱨᱮᱦᱚᱸ ᱵᱟᱭ ᱛᱚᱯᱟᱜᱚᱜᱼᱟ᱾ ᱟᱨ ᱱᱚᱝᱠᱟ ᱡᱟᱦᱟᱸ ᱦᱩᱭᱩᱜ ᱠᱟᱱᱟ ᱟᱴᱨᱟᱠᱥᱚᱱ ᱞᱚᱵᱽ ᱵᱟᱞᱟ, ᱡᱮ ᱦᱚᱸ ᱧᱮᱯᱮᱞ ᱮᱱᱟ ᱞᱟᱝ ᱦᱟᱴ ᱯᱟᱛᱟ ᱨᱮ, ᱮᱯᱮᱢ ᱮᱱᱟ ᱞᱟᱝ ᱱᱚᱢᱵᱚᱨ, ᱟᱨ ᱠᱤᱪᱷᱩ ᱫᱤᱱ ᱯᱚᱨᱮ ᱠᱷᱟᱱ ᱜᱮ ᱵᱟᱯᱞᱟ᱾ ᱟᱨ ᱵᱟᱝᱠᱷᱟᱱ ᱫᱚ ᱡᱚᱠᱷᱚᱱ ᱯᱷᱳᱱ ᱛᱮ ᱨᱚᱯᱚᱲ ᱥᱚᱢᱚᱭ ᱫᱚ ᱟᱹᱰᱤ ᱫᱩᱞᱟᱹᱲ ᱫᱩᱞᱟᱹᱲ, ᱠᱤᱨᱤᱧ ᱟᱹᱜᱩᱣᱟᱢᱟᱹᱧ ᱥᱮᱨᱢᱟ ᱥᱚᱨᱚᱜᱽ ᱨᱤᱱᱤᱡ ᱡᱷᱤᱞᱤᱢᱤᱞᱤ ᱪᱤᱞᱤ ᱩᱱᱠᱩ ᱤᱯᱤᱞ ᱛᱟᱨᱟ ᱠᱚ, ᱟᱨ ᱚᱲᱟᱜ ᱟᱹᱜᱩ ᱟᱛᱮ ᱫᱚ ᱜᱚᱲᱟ ᱡᱷᱚᱲᱟ ᱡᱷᱚᱛᱚᱢ ᱥᱟᱵ ᱟᱭ ᱠᱟᱱᱟ᱾ ᱛᱚ ᱚᱱᱠᱟ ᱢᱟ ᱵᱟᱭ ᱦᱩᱭ ᱫᱟᱲᱮᱭᱟᱜᱼᱟ᱾ ᱥᱮᱫᱟᱭ ᱦᱚᱸ ᱞᱚᱵᱽ ᱢᱮᱨᱮᱡᱽ ᱫᱚ ᱯᱷᱮᱞᱩᱭᱟᱨ ᱫᱚ ᱯᱷᱮᱞᱩᱭᱟᱨᱚᱜ ᱠᱟᱱ ᱜᱮ ᱛᱟᱦᱮᱸᱱ, ᱟᱫᱚ ᱩᱱᱟᱹᱜ ᱥᱚᱢᱚᱭ ᱥᱳᱥᱟᱞ ᱢᱤᱰᱤᱭᱟ ᱵᱟᱭ ᱛᱟᱦᱮᱸ ᱠᱟᱱᱟ, ᱛᱚ ᱚᱱᱠᱟ ᱵᱟᱭ ᱪᱷᱟᱨᱟᱣ ᱯᱟᱥᱱᱟᱜ ᱠᱟᱱ ᱛᱟᱦᱮᱸᱱ᱾ ᱟᱨ ᱱᱤᱛᱚᱜ ᱫᱚ ᱪᱮᱫ, ᱥᱳᱥᱟᱞ ᱢᱤᱰᱤᱭᱟ ᱡᱩᱜᱽ ᱠᱟᱱᱟ, ᱢᱚᱰᱟᱨᱱ ᱡᱩᱜᱽ ᱠᱟᱱᱟ, ᱱᱤᱛᱚᱜ ᱫᱚ ᱦᱩᱰᱤᱧ ᱦᱩᱰᱤᱧ ᱡᱤᱱᱤᱥ ᱦᱚᱸ, ᱛᱩᱲᱤ ᱞᱮᱠᱟᱱ ᱡᱤᱱᱤᱥ ᱦᱚᱸ ᱱᱤᱛᱚᱜ ᱫᱚ ᱟᱹᱰᱤ ᱥᱮᱬᱟᱜ ᱠᱟᱱᱟ, ᱦᱮᱸ ᱥᱮ, ᱜᱚᱴᱟ ᱪᱷᱟᱨᱟᱣ ᱯᱟᱥᱱᱟᱜ ᱠᱟᱱᱟ᱾ ᱛᱚ ᱩᱭᱦᱟᱹᱨ ᱫᱚ ᱟᱵᱚ ᱪᱮᱛᱟᱱ ᱨᱮᱜᱮ᱾ ᱡᱩᱫᱤ ᱟᱢ ᱢᱤᱫᱴᱟᱝ ᱡᱤᱱᱤᱥ ᱡᱤᱭᱟᱹᱲ ᱫᱚᱦᱚ ᱥᱟᱱᱟᱭᱮᱫ ᱢᱮᱭᱟ, ᱤᱱᱟᱹ ᱠᱷᱟᱱ ᱫᱚ ᱠᱤᱪᱷᱩ ᱥᱮᱠᱨᱤᱯᱷᱟᱭᱤᱥ ᱦᱚᱸ ᱦᱩᱭᱟᱢ ᱜᱮᱭᱟ᱾ ᱡᱮ ᱠᱷᱟᱹᱞᱤ ᱤᱧ ᱱᱚᱣᱟ, ᱤᱧ ᱥᱟᱞᱟᱜ ᱱᱚᱣᱟᱭ ᱯᱨᱚᱢᱤᱥ ᱞᱮᱜᱼᱟ, ᱱᱚᱝᱠᱟᱭ ᱫᱚᱦᱚᱧᱟ, ᱚᱱᱠᱟᱭ ᱫᱚᱦᱚᱧᱟ, ᱛᱚ ᱱᱤᱛᱚᱜ ᱵᱟᱭ ᱫᱚᱦᱚᱧ ᱠᱟᱱᱟ, ᱤᱧ ᱫᱚ ᱚᱱᱠᱟ ᱜᱮ ᱪᱮᱫ ᱞᱮᱠᱟᱭ ᱞᱟᱹᱭ ᱞᱮᱜᱼᱟ ᱚᱱᱠᱟ ᱜᱮ ᱫᱚᱨᱠᱟᱨ, ᱚᱱᱠᱟ ᱦᱚᱸ ᱵᱟᱝᱟ᱾ ᱨᱤᱭᱮᱞᱤᱴᱤ ᱵᱷᱤᱱᱟᱹ ᱜᱮᱭᱟ ᱟᱨ ᱱᱚᱝᱠᱟ ᱡᱟᱦᱟᱸ ᱠᱩᱠᱢᱩ ᱵᱚᱱ ᱧᱮᱞᱟ ᱚᱱᱟ ᱫᱚ ᱵᱷᱤᱱᱟᱹ ᱜᱮᱭᱟ᱾ ᱛᱚ ᱡᱚᱠᱷᱚᱱ ᱨᱤᱭᱮᱞᱤᱴᱤ ᱥᱟᱞᱟᱜ ᱯᱮ ᱯᱚᱨᱤᱪᱚᱭᱟ, ᱩᱱ ᱥᱚᱢᱚᱭ ᱫᱚ ᱚᱱᱟ ᱦᱤᱥᱟᱹᱵ ᱛᱮᱦᱚᱸ ᱠᱤᱪᱷᱩ ᱡᱤᱱᱤᱥ ᱫᱚ ᱮᱠᱥᱮᱯᱴ ᱯᱮ᱾ ᱟᱨ ᱠᱚᱲᱟᱭᱤᱡ ᱦᱚᱸ ᱠᱤᱪᱷᱩ ᱡᱤᱱᱤᱥ ᱫᱚ ᱪᱟᱦᱟᱣ ᱢᱟᱭ ᱠᱤ, ᱪᱟᱦᱟᱣ ᱢᱟᱭ ᱢᱟᱱᱮ ᱪᱮᱫ, ᱩᱱᱤ ᱦᱚᱸ ᱩᱱᱤ ᱠᱩᱲᱤ ᱨᱤᱠᱣᱟᱨᱢᱮᱱᱴ ᱮ ᱯᱷᱩᱞᱯᱷᱤᱞ ᱢᱟᱭ᱾ ᱛᱚ ᱛᱮᱦᱮᱧᱟᱜ ᱠᱟᱛᱷᱟ ᱫᱚ ᱤᱱᱟᱹᱜ ᱜᱮ᱾ ᱟᱨ ᱟᱥᱟᱭᱮᱫ ᱟᱹᱧ ᱤᱧᱟᱹᱜ ᱛᱷᱤᱝᱠᱤᱝ ᱠᱚ ᱟᱯᱮ ᱥᱟᱞᱟᱜ ᱥᱮᱭᱟᱨ ᱤᱧ, ᱢᱟᱱᱮ ᱦᱩᱭ ᱫᱟᱲᱮᱭᱟᱜᱼᱟ ᱛᱤᱱᱟᱹᱝ ᱦᱚᱲ ᱫᱚ ᱵᱮᱥ ᱯᱮ ᱵᱩᱡᱷᱟᱹᱣᱟ, ᱛᱤᱱᱟᱹᱝ ᱦᱚᱲ ᱫᱚ ᱠᱷᱟᱨᱟᱯ ᱦᱚᱸᱯᱮ ᱵᱩᱡᱷᱟᱹᱣᱟ᱾ ᱟᱨ ᱡᱷᱚᱛᱚ ᱦᱚᱲᱟᱜ ᱩᱭᱦᱟᱹᱨ ᱢᱟ ᱛᱟᱵᱚᱱ ᱵᱟᱭ ᱥᱚᱢᱟᱱᱟ᱾ ᱛᱚ ᱠᱟᱹᱢᱤ ᱛᱩᱞᱩᱡ ᱵᱷᱞᱚᱜᱽ ᱵᱷᱤᱰᱤᱭᱳ ᱵᱮᱱᱟᱣ ᱚᱯᱮᱠᱷᱟ ᱱᱤᱜᱼᱤ ᱱᱤᱝᱠᱟ ᱛᱷᱤᱝᱠᱤᱝ ᱠᱚᱜᱮ ᱥᱮᱭᱟᱨ ᱵᱟᱲᱟ ᱦᱩᱭᱩᱜ ᱠᱟᱱᱟ, ᱪᱮᱫᱟᱜ ᱥᱮ ᱱᱚᱣᱟ ᱛᱮᱫᱚ ᱤᱧᱟᱹᱜ ᱦᱚᱸ ᱴᱟᱭᱤᱢ ᱥᱮᱵᱷᱚᱜ ᱠᱟᱱᱟ ᱟᱨ ᱚᱲᱟᱜ ᱨᱮᱱᱟᱜ ᱠᱟᱹᱢᱤ ᱠᱚᱧ ᱧᱮᱞ ᱫᱟᱲᱮᱭᱟᱜ ᱠᱟᱱᱟ᱾ ᱛᱚ ᱪᱚᱞᱚ, ᱛᱮᱦᱮᱧᱟᱜ ᱵᱷᱤᱰᱤᱭᱳ ᱨᱮᱫᱚ ᱱᱤᱱᱟᱹᱝ ᱜᱮ᱾ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱞᱚᱯᱮ ᱦᱤᱲᱤᱧᱟ᱾ ᱟᱨ ᱞᱟᱛᱟᱨ ᱨᱮ ᱠᱚᱢᱮᱱᱴ ᱵᱚᱠᱥ ᱢᱟ ᱢᱮᱱᱟᱜ ᱜᱮ ᱛᱟᱵᱚᱱᱟ, ᱚᱸᱰᱮ ᱟᱯᱮᱭᱟᱜ ᱛᱷᱤᱝᱠᱤᱝ ᱠᱚᱦᱚᱸ ᱯᱮ ᱥᱮᱭᱟᱨ ᱫᱟᱲᱮᱭᱟᱜᱼᱟ᱾ ᱛᱚᱵᱮ ᱡᱚᱦᱟᱨ ᱜᱮ᱾